ᱡᱮᱱᱟᱨᱮᱞ ᱮᱰᱩᱠᱮᱥᱚᱱ ᱞᱟᱹᱜᱤᱫ ᱦᱚᱧ ᱚᱞ ᱟᱠᱟᱫᱟ᱾ ᱟᱨ ᱛᱟᱭᱚᱢ ᱫᱟᱨᱟᱢ ᱨᱮ ᱤᱧ ᱫᱚ ᱫᱷᱚᱨᱚᱢ ᱤᱫᱤ ᱠᱟᱛᱮ ᱡᱚᱢᱥᱤᱢ ᱵᱤᱱᱛᱤᱧ ᱚᱞ ᱟᱠᱟᱫᱟ᱾ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱟᱹᱰᱤ ᱦᱤᱸᱥ ᱨᱤᱧ ᱚᱞ ᱟᱠᱟᱫᱟ᱾ ᱢᱟᱜᱽ ᱥᱤᱢ ᱛᱷᱮᱠᱮ ᱮᱦᱚᱵ ᱠᱟᱛᱮ ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱟᱥᱟᱲᱤᱭᱟᱹ ᱥᱮ ᱱᱚᱜᱼᱚ ᱱᱟ ᱵᱚᱸᱜᱟ ᱢᱮᱱᱟᱜ ᱛᱟᱵᱚᱱᱟ, ᱟᱵᱚᱣᱟᱜ ᱵᱟᱦᱟ ᱢᱮᱱᱟᱜᱼᱟ, ᱟᱵᱚᱣᱟᱜ ᱢᱟᱜ ᱢᱚᱬᱮ ᱢᱮᱱᱟᱜᱼᱟ, ᱟᱵᱚᱣᱟᱜ ᱠᱟᱨᱟᱢ ᱢᱮᱱᱟᱜᱼᱟ᱾ ᱱᱚᱣᱟ ᱨᱮᱱᱟᱜ ᱥᱟᱱᱟᱢ ᱵᱚᱸᱜᱟ ᱵᱩᱨᱩ ᱜᱮ ᱟᱵᱚ ᱥᱟᱹᱨᱤ ᱫᱷᱚᱨᱚᱢ ᱵᱚᱸᱜᱟ ᱵᱩᱨᱩ, ᱱᱮᱢᱟᱪᱟᱨ, ᱵᱟᱸᱠᱷᱮᱲ᱾ ᱪᱮᱫ ᱱᱮᱢᱟᱪᱟᱨ ᱦᱩᱭᱩᱜᱼᱟ, ᱪᱮᱫ ᱵᱟᱸᱠᱷᱮᱲ ᱦᱩᱭᱩᱜᱼᱟ, ᱪᱮᱫ ᱥᱮᱨᱮᱧ ᱦᱩᱭᱩᱜᱼᱟ, ᱥᱟᱱᱟᱢ ᱱᱚᱣᱟ ᱨᱤᱧ ᱚᱞ ᱟᱠᱟᱫᱟ᱾ ᱟᱨᱚ ᱢᱤᱫᱴᱟᱝ ᱤᱧ ᱯᱩᱛᱷᱤᱧ ᱟᱲᱟᱜ ᱠᱮᱫᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱡᱮᱞᱮᱧ ᱰᱟᱦᱟᱨ ᱨᱮᱱᱟᱜ, ᱥᱟᱹᱨᱤ ᱫᱷᱚᱨᱚᱢ ᱨᱮ ᱜᱚᱡ ᱜᱩᱨ, ᱛᱮᱞᱱᱟᱱ, ᱵᱷᱟᱸᱰᱟᱱ᱾ ᱦᱚᱲᱮ ᱜᱚᱡ ᱞᱮᱱᱠᱷᱟᱱ ᱫᱚ ᱩᱱᱤ ᱫᱚ ᱚᱠᱟ ᱥᱮᱫ ᱵᱚᱦᱚᱜ ᱠᱟᱛᱮ ᱵᱚᱱ ᱩᱰᱩᱠᱮᱭᱟ? ᱫᱚᱠᱠᱷᱤᱱ ᱥᱮᱫ ᱵᱚᱱ ᱵᱚᱦᱚᱜᱮᱭᱟ ᱥᱮ ᱩᱛᱛᱚᱨ ᱥᱮᱫ ᱵᱚᱱ ᱵᱚᱦᱚᱜᱮᱭᱟ? ᱱᱩᱭ ᱵᱚᱱ ᱩᱰᱩᱠᱮ ᱫᱚ, ᱤᱫᱤᱭᱮᱵᱚᱱ, ᱡᱟᱸᱜᱟ ᱵᱚᱱ ᱞᱟᱦᱟᱭ ᱛᱟᱭᱟ ᱥᱮ ᱟᱵᱚ ᱵᱚᱦᱚᱜ ᱵᱚᱱ ᱞᱟᱦᱟᱭ ᱛᱟᱭᱟ? ᱟᱵᱚ ᱫᱚᱠᱠᱷᱤᱱ ᱥᱮᱫ ᱵᱚᱦᱚᱜ ᱠᱟᱛᱮ ᱢᱚᱲᱟ ᱵᱚᱱ ᱫᱚᱦᱚᱭ ᱛᱟᱵᱚᱱ ᱡᱟᱸᱜᱟ ᱫᱟᱲᱮ᱾ ᱚᱱᱮ ᱚᱱᱟ ᱢᱮᱱᱟᱜᱼᱟ᱾ ᱵᱷᱟᱸᱰᱟᱱ ᱨᱮ ᱚᱠᱟ ᱞᱮᱠᱟ ᱟᱵᱚ ᱛᱮᱞᱱᱟᱱ ᱨᱮ ᱠᱟᱲᱮ ᱚᱠᱟ ᱞᱮᱠᱟ ᱵᱚᱱ ᱟᱬᱜᱚᱭᱟ, ᱚᱠᱟ ᱞᱮᱠᱟᱛᱮ ᱩᱢᱩᱞ ᱵᱚᱱ ᱟᱫᱮᱨᱟ, ᱚᱠᱟ ᱞᱮᱠᱟᱛᱮ ᱵᱷᱟᱸᱰᱟᱱ ᱵᱚᱱ ᱠᱟᱹᱢᱤᱭᱟ, ᱵᱷᱟᱸᱰᱟᱱ ᱨᱮ ᱪᱤᱞᱤ ᱫᱟᱲᱮ ᱞᱟᱜᱟᱜ ᱛᱟᱵᱚᱱᱟ, ᱵᱷᱟᱸᱰᱟᱱ ᱨᱮ ᱟᱵᱚ ᱢᱚᱱᱮ ᱠᱟᱜ ᱢᱮ ᱦᱮᱸᱫᱮ ᱯᱟᱹᱴᱷᱤ ᱞᱟᱜᱟᱜᱼᱟ᱾ ᱛᱤᱱᱟᱹᱜ ᱦᱚᱲ ᱠᱚ ᱜᱚᱡ ᱟᱠᱟᱱᱟ, ᱩᱱᱟᱹᱜ ᱜᱮ ᱵᱟᱝ ᱯᱟᱹᱴᱷᱤ ᱢᱮᱨᱚᱢ ᱞᱟᱜᱟᱜᱼᱟ᱾ ᱟᱵᱚ ᱟᱨᱟᱜ ᱯᱟᱹᱴᱷᱤ ᱵᱟᱵᱚᱱ ᱠᱩᱴᱟᱹᱢ ᱠᱚᱣᱟ, ᱟᱨᱟᱜ ᱯᱟᱹᱴᱷᱤ ᱫᱚ ᱡᱟᱦᱮᱨ ᱮᱨᱟ ᱨᱮᱱ ᱠᱟᱱᱟᱭ᱾ ᱟᱵᱚ ᱯᱩᱸᱰ ᱯᱟᱹᱴᱷᱤ ᱵᱟᱵᱚᱱ ᱠᱩᱴᱟᱹᱢ ᱠᱚᱣᱟ, ᱯᱩᱸᱰ ᱨᱚᱝ ᱫᱚ ᱢᱟᱨᱟᱝ ᱵᱩᱨᱩᱣᱟᱜ ᱠᱟᱱᱟ᱾ ᱱᱚᱜᱼᱚ ᱱᱚᱣᱟ ᱵᱤᱫᱷᱟᱱ ᱟᱵᱚᱣᱟᱜ ᱱᱚᱣᱟ ᱵᱳᱭ ᱠᱚᱨᱮ ᱢᱮᱱᱟᱜᱼᱟ, ᱯᱟᱲᱦᱟᱣ ᱞᱮᱱᱠᱷᱟᱱ ᱜᱮ ᱧᱟᱢᱚᱜᱼᱟ᱾ ᱦᱮᱸ, ᱟᱪᱪᱷᱟ, ᱦᱮᱸ, ᱯᱩᱛᱷᱤ ᱨᱮᱜᱮ ᱜᱮᱭᱟᱱ ᱫᱚ ᱢᱮᱱᱟᱜᱼᱟ, ᱯᱩᱛᱷᱤ ᱨᱮᱜᱮ ᱟᱵᱚᱣᱟᱜ ᱫᱚ ᱜᱮᱭᱟᱱ ᱵᱷᱟᱱᱰᱟᱨ ᱢᱮᱱᱟᱜᱼᱟ᱾ ᱯᱩᱛᱷᱤ ᱡᱩᱫᱤ ᱵᱟᱢ ᱯᱟᱲᱦᱟᱣ ᱞᱮᱱᱠᱷᱟᱱ ᱢᱤᱫᱴᱟᱝ ᱡᱟᱹᱛᱤ ᱵᱟᱭ ᱵᱮᱨᱮᱫ ᱫᱟᱲᱮᱭᱟᱜᱼᱟ᱾ ᱥᱟᱹᱨᱤ ᱫᱷᱚᱨᱚᱢ ᱵᱟᱭᱥᱤ ᱧᱩᱛᱩᱢ ᱛᱮ ᱢᱤᱫ ᱢᱟᱨᱟᱝ ᱯᱩᱛᱷᱤ ᱫᱚᱠᱟᱱ ᱢᱮᱱᱟᱜᱼᱟ᱾ ᱟᱨ ᱱᱤᱭᱟᱹ ᱯᱩᱛᱷᱤ ᱫᱚᱠᱟᱱ ᱨᱮ ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱥᱟᱹᱨᱤ ᱫᱷᱚᱨᱚᱢ ᱛᱮ ᱛᱚᱞ ᱨᱮᱱᱟᱝ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱩᱯᱮ ᱮᱢ ᱠᱟᱫ ᱛᱟᱵᱚᱱᱟᱭ᱾ ᱟᱨ ᱟᱭᱢᱟ ᱯᱩᱛᱷᱤ ᱜᱮ ᱚᱞ ᱠᱟᱫᱟᱭ, ᱚᱱᱟ ᱯᱩᱛᱷᱤ ᱤᱫᱤ ᱠᱟᱛᱮ ᱜᱮ ᱛᱮᱦᱮᱧ ᱫᱚ ᱠᱩᱠᱞᱤ ᱨᱚᱯᱚᱲ᱾ ᱟᱪᱪᱷᱟ ᱜᱩᱨᱩ ᱵᱟᱵᱟ, ᱟᱢ ᱛᱚ ᱟᱭᱢᱟ ᱯᱩᱛᱷᱤᱢ ᱚᱞ ᱠᱟᱫ ᱛᱟᱵᱚᱱᱟ, ᱱᱤᱭᱟᱹ ᱯᱩᱛᱷᱤ ᱠᱚ ᱚᱞ ᱨᱮᱱᱟᱝ ᱡᱩᱫᱤ ᱢᱤᱫ ᱵᱟᱨ ᱠᱟᱨᱚᱱ ᱞᱟᱹᱭ ᱛᱟᱵᱚᱱ ᱠᱷᱟᱱᱮᱢ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱤᱧ ᱫᱚ ᱯᱩᱛᱷᱤ ᱫᱚ ᱱᱚᱝᱠᱟ ᱡᱮᱱᱟᱨᱮᱞ ᱮᱰᱩᱠᱮᱥᱚᱱ ᱞᱟᱹᱜᱤᱫ ᱦᱚᱧ ᱚᱞ ᱟᱠᱟᱫᱟ᱾ ᱟᱨ ᱛᱟᱭᱚᱢ ᱫᱟᱨᱟᱢ ᱨᱮ ᱤᱧ ᱫᱚ ᱫᱷᱚᱨᱚᱢ ᱤᱫᱤ ᱠᱟᱛᱮ ᱡᱚᱢᱥᱤᱢ ᱵᱤᱱᱛᱤᱧ ᱚᱞ ᱟᱠᱟᱫᱟ᱾ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱟᱹᱰᱤ ᱦᱤᱸᱥ ᱨᱤᱧ ᱚᱞ ᱟᱠᱟᱫᱟ᱾ ᱱᱚᱣᱟ ᱫᱚ ᱥᱟᱹᱨᱤ ᱫᱷᱚᱨᱚᱢ ᱨᱮᱱᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢᱤᱧ ᱚᱞ ᱟᱠᱟᱫᱟ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱡᱮᱢᱚᱱᱤᱧ ᱚᱞ ᱟᱠᱟᱫᱟ, ᱟᱵᱟᱨ ᱥᱟᱹᱨᱤ ᱫᱷᱚᱨᱚᱢ ᱜᱨᱚᱱᱛᱷᱚ ᱢᱚᱦᱟᱠᱟᱵᱵᱚ ᱱᱚᱣᱟ ᱦᱚᱸᱧ ᱚᱞ ᱟᱠᱟᱫᱟ᱾ ᱱᱚᱣᱟ ᱥᱟᱹᱨᱤ ᱫᱷᱚᱨᱚᱢ ᱜᱨᱚᱱᱛᱷᱚ ᱨᱮᱭᱟᱜ ᱥᱟᱨ ᱠᱟᱛᱷᱟ ᱱᱚᱣᱟ ᱤᱝᱨᱮᱡᱤ ᱛᱤᱧ ᱚᱞ ᱟᱠᱟᱫᱟ, ᱦᱤᱱᱫᱤ ᱛᱤᱧ ᱚᱞ ᱟᱠᱟᱫᱟ, ᱵᱟᱝᱞᱟ ᱯᱟᱹᱨᱥᱤ ᱛᱤᱧ ᱚᱞ ᱟᱠᱟᱫᱟ, ᱵᱟᱝᱞᱟ ᱪᱤᱠᱤ, ᱵᱟᱝᱞᱟ ᱯᱟᱹᱨᱥᱤ, ᱟᱵᱟᱨ ᱥᱟᱱᱛᱟᱲᱤ ᱪᱤᱠᱤ ᱛᱮᱦᱚᱧ ᱚᱞ ᱟᱠᱟᱫᱟ᱾ ᱟᱨ ᱱᱚᱣᱟ ᱛᱟᱭᱱᱚᱢ ᱨᱮ ᱴᱷᱟᱹᱠᱩᱨ ᱜᱮ ᱥᱟᱹᱨᱤ ᱥᱟᱨᱡᱚᱢ, ᱱᱚᱣᱟ ᱦᱚᱸ ᱵᱟᱝᱞᱟ ᱪᱤᱠᱤ ᱛᱮ ᱢᱮᱱᱟᱜᱼᱟ, ᱤᱝᱞᱤᱥ ᱪᱤᱠᱤ ᱛᱮ ᱢᱮᱱᱟᱜᱼᱟ, ᱟᱨ ᱚᱞ ᱪᱤᱠᱤ ᱛᱮᱦᱚᱸ ᱢᱮᱱᱟᱜᱼᱟ᱾ ᱟᱨ ᱱᱚᱣᱟ ᱵᱮᱜᱚᱨ ᱦᱚᱸ ᱟᱵᱚ ᱥᱟᱱᱛᱟᱲ ᱡᱟᱹᱛᱤᱭᱟᱜ ᱡᱟᱦᱟᱸ ᱱᱚᱣᱟ ᱡᱟᱱᱟᱢ ᱨᱮᱱᱟᱜ ᱡᱟᱦᱟᱸ ᱠᱟᱹᱢᱤᱦᱚᱨᱟ ᱢᱮᱱᱟᱜ ᱛᱟᱵᱚᱱ ᱫᱚ, ᱚᱱᱟ ᱵᱮᱯᱟᱨ ᱛᱮ ᱡᱮ ᱥᱟᱹᱨᱤ ᱫᱷᱚᱨᱚᱢ ᱥᱮᱨᱣᱟ, ᱥᱟᱹᱜᱩᱱ ᱵᱟᱯᱞᱟ ᱟᱨ ᱥᱟᱹᱜᱩᱱ ᱪᱷᱟᱹᱴᱭᱟᱹᱨ᱾ ᱥᱟᱹᱜᱩᱱ ᱵᱟᱯᱞᱟ, ᱚᱠᱟ ᱨᱮᱠᱚ ᱵᱟᱯᱞᱟᱜ ᱠᱟᱱᱟ ᱵᱚᱱ, ᱱᱚᱣᱟ ᱵᱮᱯᱟᱨ ᱛᱮ ᱚᱞ ᱟᱠᱟᱫᱟ᱾ ᱱᱚᱣᱟ 192 ᱯᱮᱡᱽ ᱨᱮᱱᱟᱜ ᱵᱳᱭ ᱠᱟᱱᱟ᱾ ᱱᱚᱣᱟ ᱨᱮ ᱟᱵᱚ ᱛᱤᱱᱟᱹᱜ ᱥᱟᱱᱛᱟᱲ ᱡᱟᱹᱛᱤᱭᱟᱜ ᱵᱚᱸᱜᱟ ᱵᱩᱨᱩ ᱨᱮᱱᱟᱜ, ᱢᱟᱱᱮ, ᱵᱟᱯᱞᱟ ᱞᱮᱥᱟᱲᱦᱮᱫ ᱛᱮ ᱥᱮ ᱪᱷᱟᱹᱴᱭᱟᱹᱨ ᱞᱮᱥᱟᱲᱦᱮᱫ ᱛᱮ ᱡᱟᱦᱟᱸ ᱵᱚᱸᱜᱟ ᱵᱩᱨᱩ ᱠᱚ ᱢᱮᱱᱟᱜ ᱫᱚ, ᱥᱩᱱᱩᱢ ᱥᱟᱥᱟᱝ ᱵᱚᱸᱜᱟ ᱢᱮᱱᱟᱜ ᱫᱚ, ᱟᱵᱚᱣᱟᱜ ᱫᱟᱜ ᱵᱚᱸᱜᱟ ᱢᱮᱱᱟᱜ ᱫᱚ, ᱟᱵᱚᱣᱟᱜ ᱦᱟᱺᱰᱤ ᱵᱚᱸᱜᱟ ᱢᱮᱱᱟᱜ ᱫᱚ, ᱥᱟᱱᱟᱢ ᱱᱚᱣᱟ ᱨᱮ ᱚᱞ ᱢᱮᱱᱟᱜᱼᱟ, ᱚᱞ ᱠᱚ ᱥᱮᱨᱮᱧ ᱠᱚᱧ ᱜᱟᱜ ᱟᱠᱟᱫᱟ᱾ ᱟᱨᱚ ᱟᱵᱚ ᱦᱚᱲᱟᱜ ᱱᱚᱣᱟ ᱵᱟᱯᱞᱟ ᱨᱮᱱᱟᱜ ᱠᱟᱛᱷᱟ, ᱟᱵᱚ ᱚᱠᱚᱭᱟᱜ ᱯᱳᱭᱞᱳ ᱵᱟᱯᱞᱟ ᱦᱩᱭ ᱞᱮᱱᱟ? ᱢᱚᱬᱮ ᱠᱚ ᱛᱩᱨᱩᱭ ᱠᱚᱣᱟᱜ ᱯᱳᱭᱞᱳ ᱵᱟᱯᱞᱟ ᱦᱩᱭ ᱞᱮᱱᱟ᱾ ᱱᱩᱠᱩ ᱟᱵᱚᱨᱮᱱ ᱯᱳᱭᱞᱳ ᱦᱟᱯᱲᱟᱢ ᱠᱟᱱᱟ ᱠᱚ᱾ ᱚᱱᱟ ᱨᱮᱱᱟᱜ ᱩᱱᱠᱩ ᱚᱠᱟ ᱨᱮᱠᱚ ᱪᱟᱯᱟᱠᱤᱭᱟᱹ ᱵᱟᱲᱮ ᱵᱩᱴᱟᱹ ᱨᱮᱠᱚ ᱧᱟᱯᱟᱢ ᱞᱮᱱᱟ, ᱪᱟᱠᱟᱯᱩᱨᱤ ᱵᱩᱴᱟᱹ ᱵᱟᱲᱮ ᱠᱤ ᱨᱮ ᱧᱟᱯᱟᱢ ᱞᱮᱱ ᱠᱷᱟᱹᱛᱤᱨ ᱛᱮ ᱱᱩᱠᱩᱣᱟᱜ ᱵᱤᱦᱟᱹ ᱵᱟᱯᱞᱟ ᱡᱟᱦᱟᱸ ᱦᱩᱭ ᱞᱮᱱ ᱫᱚ ᱵᱮᱲᱟ ᱨᱟᱠᱟᱵ ᱚᱠᱛᱚ, ᱱᱤᱛᱚᱜ ᱦᱚᱸ ᱵᱮᱲᱟ ᱨᱟᱠᱟᱵ ᱚᱠᱛᱚ ᱜᱮᱵᱚᱱ ᱟᱵᱚ ᱵᱟᱯᱞᱟᱜ ᱟᱵᱚᱱ᱾ ᱱᱩᱠᱩ ᱰᱟᱦᱟᱨ ᱫᱷᱩᱲᱤ ᱛᱮᱜᱮ ᱤᱛᱩᱫ ᱞᱮᱱ ᱫᱚ, ᱥᱤᱸᱫᱩᱨ ᱤᱛᱩᱫ ᱞᱮᱱ ᱫᱚᱠᱚ, ᱰᱟᱦᱟᱨ ᱫᱷᱩᱲᱤ ᱟᱨᱟᱜ ᱞᱮᱱᱟ, ᱚᱱᱟᱛᱮ ᱟᱵᱚᱣᱟᱜ ᱥᱤᱸᱫᱩᱨ ᱨᱚᱝ ᱦᱚᱸ ᱟᱨᱟᱜ ᱜᱮᱭᱟ᱾ ᱟᱨ ᱱᱩᱠᱩ ᱮᱱᱦᱤᱞᱳᱜ ᱯᱤᱞᱪᱩ ᱦᱟᱲᱟᱢ ᱯᱤᱞᱪᱩ ᱵᱩᱲᱦᱤ ᱟᱹᱠᱤᱱᱟᱜ ᱢᱩᱪᱟᱹᱫ ᱠᱷᱚᱱ ᱠᱤᱱ, ᱵᱤᱨ ᱢᱩᱪᱟᱹᱫ ᱠᱷᱚᱱ ᱠᱤᱱ ᱟᱫᱮᱨ ᱟᱹᱜᱩ ᱞᱮᱫ ᱠᱚ ᱠᱷᱟᱹᱛᱤᱨ ᱛᱮ ᱱᱤᱛᱚᱜ ᱦᱚᱸ ᱵᱟᱹᱦᱩ ᱫᱚ ᱟᱵᱚ ᱠᱩᱞᱦᱤ ᱢᱩᱪᱟᱹᱫ ᱠᱷᱚᱱ ᱫᱩᱲᱩᱵ ᱠᱟᱛᱮ ᱵᱚᱱ ᱫᱟᱨᱟᱢ ᱤᱫᱤᱭᱮᱭᱟ᱾ ᱱᱚᱜᱼᱚᱭ ᱱᱚᱣᱟ ᱨᱮᱱᱟᱜ, ᱱᱚᱣᱟ ᱵᱟᱯᱞᱟ ᱨᱮᱱᱟᱜ ᱵᱤᱱᱛᱤ ᱢᱮᱱᱟᱜᱼᱟ᱾ ᱛᱟᱦᱚᱞᱮ ᱢᱚᱬᱮ ᱠᱚ ᱛᱩᱨᱩᱭ ᱠᱚ ᱱᱚᱜᱼᱚᱭ ᱡᱮ ᱟᱵᱚ ᱵᱟᱯᱞᱟ ᱨᱮ ᱫᱟᱨᱮ ᱵᱩᱴᱟᱹ ᱨᱮᱵᱚᱱ ᱟᱵᱚ ᱵᱚᱱ ᱱᱩᱠᱩ ᱵᱚᱱ ᱰᱮᱨᱟ ᱠᱚᱣᱟ, ᱵᱟᱹᱨᱭᱟᱹᱛ ᱠᱚ᱾ ᱱᱚᱰᱮ ᱵᱟᱹᱨᱭᱟᱹᱛ ᱠᱚ ᱟᱨ ᱥᱟᱹᱨᱭᱟᱹᱛ ᱠᱚ, ᱢᱟᱱᱮ ᱡᱤᱭᱟᱹᱛ ᱠᱚ ᱟᱨ ᱵᱟᱹᱨᱭᱟᱹᱛ ᱠᱚᱣᱟᱜ ᱮᱱᱮᱡ ᱥᱮᱨᱮᱧ ᱦᱩᱭᱩᱜᱼᱟ᱾ ᱱᱚᱣᱟ ᱫᱚ ᱡᱚᱢᱥᱤᱢ ᱵᱤᱱᱛᱤ ᱨᱮ ᱵᱟᱯᱞᱟ ᱦᱤᱸᱥ ᱨᱮ ᱱᱚᱣᱟ ᱯᱩᱛᱷᱤ ᱨᱮ ᱧᱟᱢᱚᱜᱼᱟ᱾ ᱟᱨ ᱢᱤᱫᱴᱟᱝ ᱦᱩᱭᱱᱟ ᱡᱮ ᱥᱟᱹᱨᱤ ᱫᱷᱚᱨᱚᱢ ᱨᱮᱭᱟᱜ, ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ᱾ ᱱᱚᱣᱟ ᱢᱤᱫᱴᱟᱝ ᱯᱩᱛᱷᱤ, ᱱᱚᱣᱟ ᱦᱚᱸ ᱯᱨᱟᱭ ᱚᱱᱠᱟ 170-75 ᱯᱮᱡᱽ ᱨᱮᱱᱟᱜ ᱵᱳᱭ ᱠᱟᱱᱟ᱾ ᱛᱟᱦᱚᱞᱮ ᱱᱚᱣᱟ ᱨᱮ ᱟᱵᱚ ᱦᱚᱲ ᱦᱚᱯᱚᱱ ᱛᱮ ᱪᱮᱫᱠᱟ ᱛᱮᱵᱚᱱ ᱵᱚᱸᱜᱟ ᱵᱩᱨᱩᱜᱼᱟ, ᱪᱮᱫ ᱪᱮᱫ ᱵᱚᱸᱜᱟ ᱵᱩᱨᱩ ᱢᱮᱱᱟᱜ ᱛᱟᱵᱚᱱᱟ, ᱪᱮᱫ ᱵᱟᱸᱠᱷᱮᱲ ᱢᱮᱱᱟᱜ ᱛᱟᱵᱚᱱᱟ, ᱟᱵᱚ ᱢᱟᱜᱽ ᱥᱤᱢ ᱛᱷᱮᱠᱮ ᱮᱦᱚᱵ ᱠᱟᱛᱮ ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱟᱥᱟᱲᱤᱭᱟᱹ, ᱥᱮ ᱱᱚᱜᱼᱚ ᱱᱟ ᱵᱚᱸᱜᱟ ᱢᱮᱱᱟᱜ ᱛᱟᱵᱚᱱᱟ᱾ ᱟᱨᱦᱚᱸ ᱟᱵᱚᱣᱟᱜ ᱵᱟᱦᱟ ᱢᱮᱱᱟᱜᱼᱟ, ᱟᱵᱚᱣᱟᱜ ᱢᱟᱜ ᱢᱚᱬᱮ ᱢᱮᱱᱟᱜᱼᱟ, ᱟᱵᱚᱣᱟᱜ ᱠᱟᱨᱟᱢ ᱢᱮᱱᱟᱜᱼᱟ, ᱱᱚᱣᱟ ᱨᱮᱱᱟᱜ ᱥᱟᱱᱟᱢ ᱵᱚᱸᱜᱟ ᱵᱩᱨᱩ ᱜᱮ ᱟᱵᱚ ᱥᱟᱹᱨᱤ ᱫᱷᱚᱨᱚᱢ ᱵᱚᱸᱜᱟ ᱵᱩᱨᱩ, ᱱᱮᱢᱟᱪᱟᱨ, ᱵᱟᱸᱠᱷᱮᱲ᱾ ᱪᱮᱫ ᱱᱮᱢᱟᱪᱟᱨ ᱦᱩᱭᱩᱜᱼᱟ, ᱪᱮᱫ ᱵᱟᱸᱠᱷᱮᱲ ᱦᱩᱭᱩᱜᱼᱟ, ᱪᱮᱫ ᱥᱮᱨᱮᱧ ᱦᱩᱭᱩᱜᱼᱟ, ᱥᱟᱱᱟᱢ ᱱᱚᱣᱟ ᱨᱤᱧ ᱚᱞ ᱟᱠᱟᱫᱟ᱾ ᱟᱨᱚ ᱢᱤᱫᱴᱟᱝ ᱯᱩᱛᱷᱤᱧ ᱟᱲᱟᱜ ᱠᱮᱫᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱡᱮᱞᱮᱧ ᱰᱟᱦᱟᱨ ᱨᱮᱱᱟᱜ, ᱥᱟᱹᱨᱤ ᱫᱷᱚᱨᱚᱢ ᱨᱮ ᱜᱚᱡ ᱜᱩᱨ, ᱛᱮᱞᱱᱟᱱ, ᱵᱷᱟᱸᱰᱟᱱ᱾ ᱢᱤᱫᱴᱟᱝ ᱦᱚᱲᱮ ᱜᱚᱡ ᱞᱮᱱᱠᱷᱟᱱ ᱫᱚ ᱩᱱᱤ ᱫᱚ ᱚᱠᱟ ᱥᱮᱫ ᱵᱚᱦᱚᱜ ᱠᱟᱛᱮ ᱵᱚᱱ ᱩᱰᱩᱠᱮᱭᱟ? ᱫᱚᱠᱠᱷᱤᱱ ᱥᱮᱫ ᱵᱚᱱ ᱵᱚᱦᱚᱜᱮᱭᱟ ᱥᱮ ᱩᱛᱛᱚᱨ ᱥᱮᱫ ᱵᱚᱱ ᱵᱚᱦᱚᱜᱮᱭᱟ? ᱱᱩᱭ ᱵᱚᱱ ᱩᱰᱩᱠᱮ ᱫᱚ ᱤᱫᱤᱭᱮᱵᱚᱱ, ᱡᱟᱸᱜᱟ ᱵᱚᱱ ᱞᱟᱦᱟᱭ ᱛᱟᱭᱟ ᱥᱮ ᱟᱵᱚ ᱵᱚᱦᱚᱜ ᱵᱚᱱ ᱞᱟᱦᱟᱭ ᱛᱟᱭᱟ? ᱟᱵᱚ ᱫᱚᱠᱠᱷᱤᱱ ᱥᱮᱫ ᱵᱚᱦᱚᱜ ᱠᱟᱛᱮ ᱢᱚᱲᱟ ᱵᱚᱱ ᱫᱚᱦᱚᱭ ᱛᱮᱵᱚᱱ ᱡᱟᱸᱜᱟ ᱫᱟᱜᱮᱭᱟ᱾ ᱟᱵᱚ ᱛᱩᱯᱩ ᱠᱟᱛᱮ ᱵᱚᱱ ᱟᱵᱚ ᱩᱰᱩᱠᱮᱭᱟ ᱥᱮ ᱵᱟᱝ ᱛᱩᱯᱩ ᱛᱮᱵᱚᱱ ᱩᱰᱩᱠᱟ? ᱛᱩᱯᱩ ᱠᱚᱫᱚ ᱛᱩᱲᱩᱠᱟᱜ ᱥᱤᱨᱡᱚᱱ ᱠᱟᱱᱟ᱾ ᱟᱵᱚ ᱫᱚ ᱢᱚᱲᱟ ᱜᱚᱡ ᱞᱮᱱ ᱨᱮᱦᱚᱸᱭ, ᱜᱚᱡ ᱦᱚᱲᱢᱚ ᱨᱮ ᱞᱟᱡᱟᱣ ᱥᱮ ᱱᱩᱭᱟᱜ ᱵᱷᱚᱨᱚᱢ ᱵᱟᱵᱚᱱ ᱱᱟᱥᱟᱣᱟ᱾ ᱱᱩᱭ ᱡᱮ ᱢᱤᱫᱴᱟᱝ ᱜᱚᱜᱚᱭ ᱜᱚᱡ ᱮᱱᱟ, ᱜᱚᱜᱚ ᱟᱹᱨᱩᱵᱮᱭᱟ, ᱜᱚᱜᱚᱣᱟᱜ ᱚᱝᱜᱚ ᱵᱚᱱ ᱧᱮᱞᱟ, ᱟᱹᱨᱩᱵᱮᱭᱟ ᱵᱚᱱ, ᱛᱩᱯᱩᱭᱮᱭᱟ ᱵᱚᱱ, ᱱᱚᱝᱠᱟ ᱵᱟᱵᱚᱱ ᱠᱚᱨᱟᱣᱟ᱾ ᱥᱮ ᱵᱟᱵᱟ ᱵᱚᱱ ᱟᱹᱨᱩᱵᱮᱭᱟ, ᱵᱟᱵᱚᱱ ᱠᱚᱨᱟᱣᱟ᱾ ᱵᱷᱚᱨᱚᱢ ᱵᱟᱵᱚᱱ ᱱᱟᱥᱟᱣ ᱦᱚᱪᱚ ᱛᱟᱭᱟ᱾ ᱛᱟᱦᱚᱞᱮ ᱚᱱᱟ ᱞᱮᱠᱟᱛᱮ ᱟᱵᱚ ᱫᱚ ᱚᱱᱮ ᱟᱵᱚ ᱫᱚᱠᱠᱷᱤᱱ ᱥᱮᱫ ᱵᱚᱦᱚᱜ ᱠᱟᱛᱮ ᱵᱚᱱ ᱫᱚᱦᱚ ᱠᱚᱣᱟ, ᱫᱚ ᱵᱟᱹᱴᱤ ᱨᱮᱵᱚᱱ ᱫᱚᱦᱚᱭᱟ᱾ ᱯᱮ ᱫᱷᱟᱣ ᱵᱚᱱ ᱟᱹᱪᱩᱨᱮᱭᱟ ᱚᱸᱰᱮ᱾ ᱯᱮ ᱫᱷᱟᱣ ᱨᱮ ᱪᱮᱫ ᱦᱚᱨᱤᱵᱚᱞ ᱰᱟᱠ ᱵᱚᱱ ᱮᱢᱟᱭᱟ᱾ ᱦᱚᱨᱤᱵᱚᱞ ᱢᱟᱱᱮ ᱴᱷᱟᱹᱠᱩᱨᱟᱜ ᱫᱟᱲᱮ ᱥᱮ ᱵᱚᱞ, ᱴᱷᱟᱹᱠᱩᱨ ᱜᱮ ᱦᱩᱨ ᱦᱩᱨᱮ ᱟᱹᱪᱩᱨᱮᱫ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱱᱚᱣᱟ ᱠᱟᱛᱷᱟ ᱵᱚᱱ ᱢᱮᱱᱟ᱾ ᱛᱟᱦᱚᱞᱮ ᱚᱸᱰᱮ ᱫᱚᱠᱠᱷᱤᱱ ᱥᱮᱫ ᱵᱚᱦᱚᱜ ᱛᱤᱸᱜᱩ ᱠᱟᱛᱮ, ᱫᱚᱠᱠᱷᱤᱱ ᱥᱮᱫ ᱫᱚᱦᱚ ᱠᱟᱛᱮ ᱟᱵᱚ ᱡᱟᱸᱜᱟ ᱫᱟᱜ ᱠᱟᱛᱮ ᱵᱚᱱ ᱡᱚᱦᱟᱨᱟᱭ ᱠᱷᱟᱹᱛᱤᱨ ᱛᱮ, ᱥᱮᱥ ᱵᱤᱫᱟᱹᱭ ᱨᱮ ᱢᱚᱲᱟ ᱵᱚᱱ ᱵᱤᱫᱟᱹᱭ ᱠᱷᱟᱹᱛᱤᱨ ᱛᱮ ᱟᱵᱚ ᱫᱚᱠᱠᱷᱤᱱ ᱫᱷᱟᱨᱮ ᱵᱟᱵᱚᱱ ᱡᱚᱦᱟᱨᱟ᱾ ᱪᱮᱫᱟᱜ ᱵᱟᱝᱢᱟ ᱫᱚᱠᱠᱷᱤᱱ ᱫᱷᱟᱨᱮ ᱫᱚ ᱡᱚᱢᱨᱟᱡᱽ ᱦᱩᱫᱩᱲ ᱫᱤᱥᱚᱢ ᱠᱟᱱᱟ᱾ ᱛᱚ ᱚᱱᱟ ᱠᱚ ᱱᱚᱣᱟ ᱯᱩᱛᱷᱤ ᱨᱮ ᱧᱟᱢᱚᱜᱼᱟ᱾ ᱟᱨᱚ ᱚᱠᱟ ᱞᱮᱠᱟᱛᱮ ᱥᱚᱥᱟᱱ ᱪᱷᱟᱲᱟ ᱨᱮᱵᱚᱱ ᱢᱚᱲᱟ ᱵᱚᱱ ᱫᱟᱦᱚᱱᱮᱭᱟ, ᱚᱠᱟ ᱥᱮᱫ ᱵᱚᱦᱚᱜ ᱠᱟᱛᱮ ᱵᱚᱱ ᱫᱚᱦᱚᱭᱮᱭᱟ, ᱚᱠᱟ ᱞᱮᱠᱟᱛᱮ ᱢᱤᱫᱴᱟᱝ ᱥᱚᱸᱜᱮ ᱨᱮ ᱥᱟᱶ ᱡᱤᱭᱟᱹᱞᱤ ᱥᱮ ᱥᱤᱢ ᱵᱩᱥᱟᱹᱜ ᱵᱚᱱ ᱠᱳᱞᱟᱭᱟ, ᱠᱷᱟᱸᱡᱚ ᱢᱮᱥᱟᱭ ᱥᱮ ᱯᱟᱹᱴᱤ ᱢᱮᱥᱟᱭᱮᱭᱟ, ᱚᱱᱟ ᱱᱩᱭ ᱵᱚᱱ ᱨᱟᱯᱟᱜ ᱞᱮ ᱨᱮᱦᱚᱸ ᱚᱱᱟ ᱵᱚᱱ ᱥᱤᱢᱟᱹᱪᱟᱨ ᱨᱮᱵᱚᱱ ᱥᱮᱸᱜᱮᱞᱟᱭ ᱜᱮᱭᱟ᱾ ᱟᱨ ᱡᱩᱫᱤ ᱛᱚᱯᱟᱭ ᱨᱮᱦᱚᱸ ᱵᱚᱱ, ᱢᱮᱱᱠᱷᱟᱱ ᱟᱵᱚ ᱦᱚᱲᱟᱜ ᱢᱟᱹᱲᱤ ᱫᱚ ᱥᱮᱸᱜᱮᱞ ᱫᱚ ᱢᱚᱪᱟ ᱨᱮ ᱮᱢᱚᱜ ᱜᱮ ᱦᱩᱭᱩᱜᱼᱟ᱾ ᱚᱱᱟ ᱫᱚᱠᱠᱷᱤᱱ ᱥᱮᱫ ᱵᱚᱦᱚᱜ ᱠᱟᱛᱮ ᱵᱚᱱ ᱫᱚᱦᱚᱭᱟ᱾ ᱛᱟᱦᱚᱞᱮ ᱚᱱᱟ ᱢᱮᱱᱟᱜᱼᱟ᱾ ᱵᱷᱟᱸᱰᱟᱱ ᱨᱮ ᱚᱠᱟ ᱞᱮᱠᱟ ᱟᱵᱚ ᱛᱮᱞ ᱱᱟᱦᱟᱱ ᱨᱮ ᱠᱟᱲᱮ ᱚᱠᱟ ᱞᱮᱠᱟ ᱵᱚᱱ ᱟᱬᱜᱚᱭᱟ, ᱚᱠᱟ ᱞᱮᱠᱟᱛᱮ ᱩᱢᱩᱞ ᱵᱚᱱ ᱟᱫᱮᱨᱟ, ᱚᱠᱟ ᱞᱮᱠᱟᱛᱮ ᱵᱷᱟᱸᱰᱟᱱ ᱵᱚᱱ ᱠᱟᱹᱢᱤᱭᱟ, ᱵᱷᱟᱸᱰᱟᱱ ᱨᱮ ᱪᱤᱞᱤ ᱫᱟᱲᱮ ᱞᱟᱜᱟᱜ ᱛᱟᱵᱚᱱᱟ, ᱵᱷᱟᱸᱰᱟᱱ ᱨᱮ ᱟᱵᱚ ᱢᱚᱱᱮ ᱠᱟᱜ ᱢᱮ ᱦᱮᱸᱫᱮ ᱯᱟᱹᱴᱷᱤ ᱞᱟᱜᱟᱜᱼᱟ᱾ ᱛᱤᱱᱟᱹᱜ ᱦᱚᱲ ᱠᱚ ᱜᱚᱡ ᱟᱠᱟᱱᱟ, ᱩᱱᱟᱹᱜ ᱜᱮ ᱵᱟᱝ ᱯᱟᱹᱴᱷᱤ ᱢᱮᱨᱚᱢ ᱞᱟᱜᱟᱜᱼᱟ᱾ ᱡᱮ ᱢᱤᱫᱴᱟᱝ ᱯᱟᱹᱴᱷᱤ ᱮᱢ ᱠᱟᱛᱮ, ᱢᱤᱫᱴᱟᱝ ᱢᱮᱨᱚᱢ ᱮᱢ ᱠᱟᱛᱮ ᱵᱚᱱ ᱥᱟᱱᱟᱢ ᱦᱚᱲ ᱵᱚᱱ ᱥᱟᱦᱟᱭ ᱜᱟᱞ ᱡᱚᱛᱚ ᱯᱮ ᱯᱩᱲᱤ ᱦᱚᱲ ᱵᱚᱱ ᱵᱟᱭ ᱠᱚᱣᱟ, ᱵᱟᱠᱚ ᱵᱚᱞᱚᱱᱟ᱾ ᱠᱟᱨᱚᱱ ᱯᱩᱱ ᱠᱟᱴᱟ ᱫᱟᱲᱮ ᱵᱟᱝ ᱠᱩᱴᱟᱹᱢ ᱞᱮᱠᱷᱟᱱ ᱫᱚ ᱟᱵᱚ ᱡᱚᱢᱨᱟᱡᱽ ᱦᱩᱫᱩᱲ ᱥᱮ ᱦᱟᱞᱟ ᱫᱚ ᱞᱟᱲᱟ ᱫᱚ ᱵᱟᱠᱚ ᱧᱟᱢᱟ᱾ ᱟᱵᱚ ᱟᱨᱟᱜ ᱯᱟᱹᱴᱷᱤ ᱵᱟᱵᱚᱱ ᱠᱩᱴᱟᱹᱢ ᱠᱚᱣᱟ᱾ ᱟᱨᱟᱜ ᱯᱟᱹᱴᱷᱤ ᱫᱚ ᱡᱟᱦᱮᱨ ᱮᱨᱟ ᱨᱮᱱ ᱠᱟᱱᱟᱭ᱾ ᱟᱵᱚ ᱯᱩᱸᱰ ᱯᱟᱹᱴᱷᱤ ᱵᱟᱵᱚᱱ ᱠᱩᱴᱟᱹᱢ ᱠᱚᱣᱟ᱾ ᱯᱩᱸᱰ ᱨᱚᱝ ᱫᱚ ᱢᱟᱨᱟᱝ ᱵᱩᱨᱩᱣᱟᱜ ᱠᱟᱱᱟ᱾ ᱱᱚᱜᱼᱚ ᱱᱚᱣᱟ ᱵᱤᱫᱷᱟᱱ ᱟᱵᱚᱣᱟᱜ ᱱᱚᱣᱟ ᱵᱳᱭ ᱠᱚᱨᱮ ᱢᱮᱱᱟᱜᱼᱟ, ᱯᱟᱲᱦᱟᱣ ᱞᱮᱱᱠᱷᱟᱱ ᱜᱮ ᱧᱟᱢᱚᱜᱼᱟ᱾ ᱡᱚᱦᱟᱨ ᱜᱮ, ᱢᱟ ᱱᱚᱜᱼᱚ ᱱᱚᱣᱟ ᱠᱟᱛᱷᱟ᱾ ᱟᱪᱪᱷᱟ, ᱱᱚᱰᱮ ᱯᱮ ᱟᱸᱡᱚᱢ ᱠᱮᱫᱟ ᱱᱤᱭᱟᱹ ᱥᱴᱚᱞ ᱨᱮ ᱥᱮ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱡᱟᱦᱟᱸ ᱥᱴᱚᱞ ᱢᱮᱱᱟᱜᱼᱟ, ᱵᱩᱠ ᱥᱴᱚᱞ, ᱟᱨ ᱯᱟᱨᱴᱤᱠᱩᱞᱟᱨ ᱜᱩᱨᱩ ᱵᱟᱵᱟ ᱥᱚᱢᱟᱭ ᱠᱤᱥᱠᱩ ᱫᱷᱚᱨᱚᱢ ᱯᱩᱛᱷᱤ ᱤᱫᱤ ᱠᱟᱛᱮ ᱜᱮ ᱚᱞ ᱟᱠᱟᱫ ᱛᱟᱵᱚᱱᱟᱭ᱾ ᱟᱨ ᱱᱤᱭᱟᱹ ᱫᱷᱚᱨᱚᱢ ᱯᱩᱛᱷᱤ ᱛᱤᱱᱟᱹᱜ ᱞᱟᱹᱠᱛᱤ ᱠᱟᱱᱟ, ᱠᱷᱟᱴᱚ ᱛᱮ ᱡᱩᱫᱤᱢ ᱞᱟᱹᱭ ᱠᱷᱟᱱ, ᱢᱟᱱᱮ ᱱᱤᱭᱟᱹ ᱯᱩᱛᱷᱤ ᱠᱚ ᱪᱮᱫᱟᱜ ᱛᱤᱱᱟᱹᱜ ᱞᱟᱹᱠᱛᱤᱭᱟ? ᱦᱮᱸ, ᱯᱩᱛᱷᱤ ᱟᱪᱪᱷᱟ᱾ ᱪᱮᱫᱟᱜ ᱞᱟᱹᱠᱛᱤᱭᱟ? ᱦᱮᱸ, ᱯᱩᱛᱷᱤ ᱨᱮᱜᱮ ᱜᱮᱭᱟᱱ ᱫᱚ ᱢᱮᱱᱟᱜᱼᱟ᱾ ᱯᱩᱛᱷᱤ ᱨᱮᱜᱮ ᱟᱵᱚᱣᱟᱜ ᱫᱚ ᱜᱮᱭᱟᱱ ᱵᱷᱟᱱᱰᱟᱨ ᱢᱮᱱᱟᱜᱼᱟ᱾ ᱯᱩᱛᱷᱤ ᱡᱩᱫᱤ ᱵᱟᱢ ᱯᱟᱲᱦᱟᱣ ᱞᱮᱱᱠᱷᱟᱱ ᱢᱤᱫᱴᱟᱝ ᱡᱟᱹᱛᱤ ᱵᱟᱭ ᱵᱮᱨᱮᱫ ᱫᱟᱲᱮᱭᱟᱜᱼᱟ᱾ ᱢᱤᱫᱴᱟᱝ ᱫᱷᱚᱨᱚᱢ ᱜᱨᱚᱱᱛᱷᱚ ᱡᱩᱫᱤ ᱵᱟᱵᱚᱱ ᱯᱟᱲᱦᱟᱣᱟ, ᱫᱷᱚᱨᱚᱢ ᱪᱮᱫ ᱠᱟᱱᱟ ᱵᱟᱵᱚᱱ ᱵᱩᱡᱽ ᱫᱟᱲᱮᱭᱟᱜᱼᱟ᱾ ᱢᱚᱪᱟ ᱨᱮᱱᱟᱜ ᱠᱟᱛᱷᱟ ᱛᱮᱫᱚ, ᱛᱷᱩᱛᱤ ᱛᱮᱫᱚ ᱩᱱᱫᱤᱱ ᱛᱟᱦᱮᱸ ᱠᱟᱱᱟ, ᱱᱤᱛᱚᱜ ᱫᱚ ᱯᱩᱛᱷᱤ ᱦᱮᱡ ᱠᱟᱱᱟ᱾ ᱛᱷᱩᱛᱤ ᱛᱮᱢᱟ ᱛᱷᱩᱛᱤ ᱵᱟᱹᱲᱛᱤ ᱠᱮᱫ ᱵᱚᱱ, ᱦᱟᱱᱛᱮᱱᱟᱜ ᱠᱟᱛᱷᱟ ᱱᱚᱛᱮᱭᱮᱱᱟ, ᱱᱚᱛᱮᱱᱟᱜ ᱠᱟᱛᱷᱟ ᱦᱟᱱᱛᱮᱭᱮᱱᱟ᱾ ᱚᱱᱟᱛᱮ ᱟᱵᱚ ᱫᱷᱚᱨᱚᱢ ᱜᱨᱚᱱᱛᱷᱚ ᱥᱟᱱᱟᱢ ᱯᱩᱛᱷᱤ ᱠᱚ ᱥᱟᱱᱟᱢ ᱦᱚᱲ ᱟᱵᱚ ᱡᱟᱹᱛᱤ ᱞᱟᱹᱜᱤᱫ, ᱟᱵᱚ ᱱᱤᱡᱚᱥᱥᱚ ᱚᱲᱟᱜ ᱨᱮ ᱜᱷᱟᱨᱚᱸᱡᱽ ᱞᱟᱹᱜᱤᱫ, ᱟᱯᱱᱟᱨᱟᱜ ᱵᱚᱸᱜᱟ ᱵᱩᱨᱩ ᱞᱟᱹᱜᱤᱫ᱾ ᱟᱢ ᱢᱤᱫᱴᱟᱝ ᱢᱚᱱᱮ ᱠᱟᱜ ᱢᱮ ᱵᱟᱹᱵᱩᱢ ᱵᱟᱹᱦᱩ ᱟᱫᱮᱭᱟ, ᱵᱟᱹᱵᱩ ᱟᱢ ᱠᱤ ᱠᱩᱲᱤ ᱜᱤᱫᱽᱨᱟᱹᱢ ᱜᱚᱝ ᱠᱮᱫᱮᱭᱟ, ᱛᱟᱦᱚᱞᱮ ᱯᱟᱹᱲᱦᱟᱹ ᱛᱟᱭᱟᱢ ᱡᱟᱶᱟᱭ ᱪᱤᱠᱟᱹᱛᱮ? ᱪᱤᱠᱟᱹᱢ ᱠᱩᱴᱟᱹᱢ ᱛᱟᱞᱟᱭᱟ? ᱪᱤᱞᱤ ᱵᱚᱸᱜᱟᱢ ᱥᱟᱢᱟᱝ ᱟᱭᱟ? ᱚᱠᱚᱭ ᱞᱟᱹᱭᱟᱢᱟ? ᱯᱩᱛᱷᱤᱢ ᱯᱟᱲᱦᱟᱣ ᱞᱮᱱᱠᱷᱟᱱ ᱟᱸᱡᱚᱢᱟ᱾ ᱟᱢ ᱜᱤᱫᱽᱨᱟᱹᱢ ᱪᱷᱟᱹᱴᱭᱟᱹᱨᱮ ᱠᱟᱱᱟ, ᱚᱠᱚᱭ ᱫᱚ ᱛᱤᱨᱮᱢ ᱥᱮᱛᱟᱢ ᱪᱷᱟᱹᱴᱭᱟᱹᱨᱮᱭᱟ ᱥᱮ ᱟᱹᱭᱩᱵᱮᱢ ᱪᱷᱟᱹᱴᱭᱟᱹᱨᱮᱭᱟ? ᱜᱤᱫᱽᱨᱟᱹ ᱫᱚ ᱵᱮᱲᱟ ᱨᱟᱠᱟᱵᱤᱡ ᱠᱟᱱᱟᱭ, ᱵᱮᱲᱟ ᱨᱟᱠᱟᱵ ᱚᱠᱛᱚ ᱥᱮ ᱜᱤᱫᱽᱨᱟᱹ ᱵᱟᱹᱥᱭᱟᱹᱢ ᱨᱮ ᱪᱷᱟᱹᱴᱭᱟᱹᱨ ᱦᱩᱭᱩᱜᱼᱟ᱾ ᱚᱱᱟ ᱱᱚᱣᱟ ᱯᱩᱛᱷᱤ ᱯᱟᱲᱦᱟᱣ ᱞᱮᱱᱠᱷᱟᱱ ᱫᱚ, ᱫᱷᱚᱨᱚᱢ ᱜᱨᱚᱱᱛᱷᱚ ᱯᱟᱲᱦᱟᱣ ᱞᱮᱱᱠᱷᱟᱱ ᱫᱚ ᱥᱟᱱᱟᱢ ᱠᱟᱛᱷᱟ ᱵᱟᱲᱟᱜᱼᱟ᱾ ᱱᱚᱜᱼᱚ ᱱᱚᱣᱟ ᱠᱟᱛᱷᱟ᱾ ᱟᱸᱡᱚᱢ ᱠᱮᱭᱟ ᱵᱚᱱ ᱚᱠᱟ ᱯᱩᱛᱷᱤ ᱨᱮ ᱪᱮᱫ ᱢᱮᱱᱟᱜᱼᱟ, ᱪᱮᱫᱟᱜ ᱞᱟᱹᱠᱛᱤ ᱢᱮᱱᱟᱜᱼᱟ ᱯᱩᱛᱷᱤ ᱜᱮ᱾ ᱟᱯᱮ ᱱᱚᱰᱮ ᱦᱮᱡ ᱠᱟᱛᱮ ᱯᱩᱛᱷᱤ ᱯᱮ ᱥᱚᱝᱜᱨᱚᱦᱚ ᱫᱟᱲᱮᱭᱟᱜᱼᱟ᱾ ᱟᱨ ᱟᱭᱢᱟ ᱱᱤᱭᱟᱹ ᱚᱠᱛᱚ ᱮᱢ ᱞᱟᱹᱜᱤᱫ ᱜᱩᱨᱩ ᱵᱟᱵᱟ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱜᱩᱨᱩ ᱵᱟᱵᱟ᱾ ᱦᱮᱸ, ᱡᱚᱦᱟᱨ ᱜᱮ ᱥᱮ ᱢᱟᱨᱟᱝ ᱵᱩᱨᱩ ᱥᱟᱱᱟᱢ᱾